ᱫᱤᱥᱚᱢ ᱠᱷᱚᱵᱚᱨ ᱛᱟᱞᱟᱛᱮ ᱟᱨᱦᱚᱸ ᱦᱟᱦᱟᱲᱟ ᱢᱟᱪᱷᱟ ᱠᱷᱚᱵᱚᱨᱮ ᱥᱚᱫᱚᱨᱮᱫ ᱠᱟᱱᱟ ᱟᱯᱮ ᱠᱚ ᱥᱟᱢᱟᱝ ᱨᱮ᱾ ᱥᱟᱱᱛᱟᱲ ᱠᱩᱲᱤ ᱫᱤᱠᱩ ᱡᱟᱶᱟᱭ᱾ ᱦᱮᱸ, ᱟᱨᱦᱚᱸ ᱱᱚᱣᱟ ᱱᱟᱣᱟ ᱜᱮ ᱡᱷᱟᱞᱠᱟᱣ ᱦᱤᱡᱩᱜᱚᱜ ᱠᱟᱱᱟ᱾ ᱢᱩᱨᱥᱤᱫᱟᱵᱟᱫᱽ ᱨᱮᱱ ᱠᱩᱲᱤ ᱜᱤᱫᱽᱨᱟᱹ, ᱡᱟᱦᱟᱸ ᱠᱩᱲᱤᱭᱟᱜ ᱧᱩᱛᱩᱢ ᱫᱚ ᱟᱥᱟ ᱥᱚᱨᱮᱱ, ᱟᱡ ᱵᱟᱵᱟᱣᱟᱜ ᱧᱩᱛᱩᱢ ᱫᱚ ᱜᱨᱤᱦᱚᱱ ᱥᱚᱨᱮᱱ, ᱟᱡ ᱜᱚᱜᱚᱣᱟᱜ ᱧᱩᱛᱩᱢ ᱫᱚ ᱟᱨᱚᱛᱤ ᱥᱚᱨᱮᱱ, ᱟᱨ ᱟᱛᱳ ᱛᱟᱠᱚ ᱫᱚ ᱵᱚᱦᱩᱨᱩᱞ, ᱯᱳᱥᱴ ᱚᱯᱷᱤᱥ ᱫᱚ ᱫᱩᱨᱜᱟᱯᱩᱨ, ᱟᱨ ᱛᱷᱟᱱᱟ ᱫᱚ ᱵᱚᱦᱚᱨᱚᱢᱯᱩᱨ, ᱡᱮᱞᱟ ᱢᱩᱨᱥᱤᱫᱟᱵᱟᱫᱽ, ᱯᱚᱪᱷᱤᱢ ᱵᱟᱝᱜᱟᱞ᱾ ᱟᱨ ᱠᱚᱲᱟ ᱫᱚᱭ ᱦᱩᱭᱩᱜᱚᱜ ᱠᱟᱱᱟ ᱯᱨᱚᱛᱤᱠ ᱥᱟᱦᱟ, ᱟᱡ ᱵᱟᱵᱟᱣᱟᱜ ᱧᱩᱛᱩᱢ ᱯᱚᱨᱮᱥ ᱥᱟᱦᱟ, ᱟᱡ ᱜᱚᱜᱚᱣᱟᱜ ᱧᱩᱛᱩᱢ ᱥᱟᱨᱚᱛᱷᱤ ᱥᱟᱦᱟ, ᱟᱨ ᱟᱛᱳ ᱧᱩᱛᱩᱢ ᱪᱤᱞᱟᱠᱷᱟᱞᱤ ᱥᱚᱨᱫᱟᱨ ᱯᱟᱲᱟ, ᱯᱳᱥᱴ ᱚᱯᱷᱤᱥ ᱠᱩᱲᱩᱭᱟᱜᱟᱪᱷᱤ, ᱛᱷᱟᱱᱟ ᱛᱮᱦᱚᱴ, ᱡᱮᱞᱟ ᱱᱚᱫᱤᱭᱟ, ᱯᱚᱪᱷᱤᱢ ᱵᱟᱝᱜᱟᱞ᱾ ᱥᱟᱱᱛᱟᱲ ᱠᱩᱲᱤ ᱫᱤᱠᱩ ᱠᱚ ᱡᱟᱶᱟᱭ ᱠᱚᱲᱟ᱾ ᱥᱟᱱᱛᱟᱲ ᱠᱩᱲᱤ ᱫᱤᱠᱩ ᱡᱟᱶᱟᱭ ᱠᱚᱲᱟ ᱱᱚᱣᱟ ᱪᱮᱫ ᱞᱮᱠᱟ ᱛᱮᱠᱚ ᱢᱟᱱᱟᱣ ᱵᱟᱛᱟᱣ ᱠᱮᱫᱟ ᱵᱚᱦᱩᱨᱩᱞ ᱟᱛᱳ ᱨᱮᱱ ᱢᱟᱹᱡᱷᱤ ᱯᱟᱨᱟᱱᱤᱠ ᱠᱚ? ᱪᱮᱫ ᱱᱩᱠᱩ ᱦᱚᱸ ᱞᱩᱱᱛᱤ ᱠᱚ ᱪᱟᱞᱟᱣ ᱞᱮᱱᱟ? ᱡᱩᱫᱤ ᱵᱟᱠᱚ ᱪᱟᱞᱟᱣ ᱞᱮᱱᱟ, ᱮᱱᱠᱷᱟᱱ ᱪᱮᱫ ᱱᱩᱭ ᱟᱛᱳ ᱨᱮ ᱡᱟᱶᱟᱭ ᱠᱚᱲᱟ ᱢᱮᱱᱛᱮ ᱠᱚ ᱢᱟᱱᱟᱣ ᱵᱟᱛᱟᱣ ᱠᱮᱫᱮᱭᱟ? ᱱᱤᱛᱚᱜ ᱠᱩᱞᱤ ᱨᱟᱠᱟᱵᱚᱜ ᱠᱟᱱᱟ, ᱢᱟᱹᱡᱷᱤ ᱯᱟᱨᱟᱱᱤᱠ ᱫᱚ ᱪᱮᱫ ᱞᱮᱠᱟᱱᱟ ᱠᱚ ᱛᱟᱞᱦᱮ? ᱚᱱᱟ ᱟᱛᱳ ᱨᱮᱱ ᱨᱟᱭᱚᱛ ᱠᱚ ᱚᱠᱟ ᱞᱮᱠᱟᱱᱟ ᱠᱚ? ᱟᱹᱰᱤ ᱜᱟᱱ ᱦᱚᱲ ᱠᱚ ᱢᱮᱱ ᱛᱟᱵᱚᱱᱟ, ᱢᱟᱹᱡᱷᱤ ᱯᱟᱨᱜᱟᱱᱟ ᱥᱤᱥᱴᱮᱢ ᱛᱮ ᱫᱮᱞᱟ ᱵᱚᱱ ᱛᱟᱲᱟᱢᱟ᱾ ᱱᱤᱛᱚᱜ ᱠᱟᱛᱷᱟ ᱨᱟᱠᱟᱵᱚᱜ ᱠᱟᱱᱟ ᱱᱚᱣᱟ, ᱢᱟᱹᱡᱷᱤ ᱫᱚ ᱫᱤᱠᱩ ᱦᱚᱸᱠᱚ ᱛᱮᱭᱟᱨ ᱫᱟᱲᱮᱜ ᱜᱮᱭᱟ ᱯᱟᱞᱮᱱ, ᱪᱮᱫᱟᱜ ᱥᱮ ᱥᱟᱱᱛᱟᱲ ᱠᱩᱲᱤ ᱫᱤᱠᱩᱭᱮᱱᱟ᱾ ᱮᱱᱠᱷᱟᱱ ᱢᱤᱫ ᱫᱤᱱ ᱦᱤᱞᱳᱜ ᱫᱤᱥᱚᱢ ᱠᱷᱚᱵᱚᱨ ᱛᱟᱞᱟ ᱛᱮᱞᱮ ᱵᱟᱰᱟᱭ ᱦᱚᱪᱚᱭᱮᱫ ᱯᱮᱭᱟ, ᱫᱤᱠᱩ ᱦᱚᱸᱠᱚ ᱢᱟᱹᱡᱷᱤᱜᱼᱟ, ᱥᱟᱱᱛᱟᱲ ᱠᱚ ᱨᱟᱭᱚᱛ ᱠᱚ ᱛᱟᱦᱮᱱᱟ, ᱢᱟᱹᱡᱷᱤ ᱛᱷᱟᱱ ᱨᱮ ᱫᱤᱠᱩ ᱠᱚ ᱵᱚᱸᱜᱟᱭᱟ᱾ ᱥᱟᱱᱛᱟᱲ ᱠᱩᱲᱤ ᱡᱩᱫᱤ ᱱᱚᱝᱠᱟ ᱜᱮ ᱫᱤᱠᱩ ᱴᱷᱮᱱ ᱡᱟᱶᱟᱭᱚᱜ ᱛᱮᱠᱚ ᱛᱟᱦᱮᱱᱟ, ᱟᱨ ᱚᱱᱟᱨᱮ ᱥᱟᱱᱛᱟᱲ ᱠᱩᱲᱤ ᱨᱮᱱ ᱮᱸᱜᱟᱛ ᱟᱯᱟᱛ, ᱵᱚᱭᱦᱟ ᱠᱚ ᱟᱨ ᱯᱮᱲᱟ ᱯᱩᱲᱥᱤ ᱠᱚ ᱟᱨ ᱱᱚᱝᱠᱟ ᱟᱛᱳ ᱨᱮᱱ ᱦᱚᱲ ᱠᱚ ᱜᱚᱲᱚ ᱠᱚ ᱮᱢᱚᱜᱚᱜᱼᱟ᱾ ᱥᱟᱱᱛᱟᱲ ᱠᱩᱲᱤ ᱟᱨ ᱫᱤᱠᱩ ᱡᱟᱶᱟᱭ ᱠᱚᱲᱟ ᱵᱮᱱᱟᱣ ᱠᱚ ᱛᱮ ᱜᱚᱲᱚ ᱨᱮᱠᱚ ᱛᱟᱦᱮᱱᱟ᱾ ᱮᱱᱠᱷᱟᱱ ᱱᱤᱦᱟᱹᱛ ᱜᱮ ᱢᱤᱫ ᱫᱤᱱ ᱦᱤᱞᱳᱜ ᱢᱟᱹᱡᱷᱤ ᱫᱚ ᱫᱤᱠᱩ ᱜᱮᱠᱚ ᱦᱩᱭᱩᱜᱼᱟ, ᱥᱟᱱᱛᱟᱲ ᱫᱚ ᱨᱟᱭᱚᱛ᱾ ᱱᱤᱛᱚᱜ ᱫᱚ ᱢᱟᱹᱡᱷᱤ ᱯᱟᱨᱜᱟᱱᱟ ᱠᱚᱦᱚᱸ ᱩᱯᱨᱩᱢ ᱨᱮᱭᱟᱜ ᱞᱟᱹᱠᱛᱤ ᱢᱮᱱᱟᱜᱼᱟ᱾ ᱩᱱᱤ ᱢᱟᱹᱡᱷᱤ ᱯᱟᱨᱜᱟᱱᱟ ᱪᱮᱫ ᱦᱤᱱᱫᱩ ᱠᱟᱱᱟᱭ, ᱢᱩᱥᱚᱞᱢᱟᱱ ᱠᱟᱱᱟᱭ, ᱥᱮ ᱠᱷᱨᱤᱥᱴᱟᱱ ᱠᱟᱱᱟᱭ, ᱥᱮ ᱥᱟᱨᱱᱟ ᱛᱷᱚᱠ ᱨᱮᱱ ᱦᱚᱲ ᱠᱟᱱᱟᱭ, ᱢᱟᱹᱡᱷᱤ ᱯᱟᱨᱜᱟᱱᱟ ᱦᱚᱸ ᱩᱱᱠᱩ ᱩᱯᱨᱩᱢᱚᱜ ᱦᱩᱭᱩᱜ ᱞᱟᱹᱠᱛᱤ ᱟᱠᱚᱣᱟ᱾ ᱚᱠᱚᱭ ᱢᱟᱹᱡᱷᱤ ᱯᱟᱨᱜᱟᱱᱟ ᱵᱟᱭ ᱵᱩᱡᱷᱟᱹᱣ ᱟᱠᱟᱫᱼᱟ ᱱᱤᱛ ᱦᱚᱸ ᱡᱮ ᱤᱧ ᱫᱚ ᱥᱟᱨᱱᱟ ᱫᱷᱚᱨᱚᱢ ᱨᱮᱱ ᱦᱚᱲ ᱠᱟᱹᱱᱟᱹᱧ, ᱩᱱ ᱫᱷᱟᱹᱵᱤᱡ ᱩᱱᱤ ᱫᱚ ᱱᱚᱝᱠᱟ ᱞᱮᱠᱟ ᱛᱮᱜᱮ ᱫᱤᱠᱩ ᱡᱟᱶᱟᱭ ᱠᱚᱲᱟ ᱜᱚᱨᱟᱥ ᱛᱮᱜᱮ ᱛᱟᱦᱮᱱᱟ᱾ ᱱᱚᱣᱟ ᱠᱟᱛᱷᱟ ᱠᱷᱟᱹᱞᱤ ᱢᱟᱹᱡᱷᱤ ᱯᱟᱨᱜᱟᱱᱟ ᱥᱩᱢᱩᱝ ᱫᱚ ᱵᱟᱝ, ᱟᱛᱳ ᱫᱤᱥᱚᱢ ᱨᱮᱱ ᱥᱟᱱᱟᱢ ᱦᱚᱲ ᱜᱮ ᱵᱩᱡᱷᱟᱹᱣ ᱞᱟᱹᱠᱛᱤ ᱟᱠᱚᱣᱟ᱾ ᱢᱩᱪᱟᱹᱫ ᱨᱮᱫᱚ ᱵᱩᱡᱷᱟᱹᱣ ᱨᱮᱭᱟᱜ ᱠᱟᱛᱷᱟ, ᱟᱹᱰᱤᱜᱟᱱ ᱥᱩᱥᱤᱠᱠᱷᱤᱛᱚ ᱦᱚᱲ ᱜᱮ ᱥᱚᱨᱚᱥᱚᱛᱤ ᱵᱚᱸᱜᱟ ᱵᱩᱨᱩ ᱠᱚ ᱵᱚᱸᱜᱟ ᱵᱩᱨᱩᱭᱮᱫ ᱠᱟᱱᱟ, ᱮᱱᱠᱷᱟᱱ ᱦᱤᱱᱫᱩ ᱫᱤᱠᱩ ᱦᱚᱸ ᱥᱚᱨᱚᱥᱚᱛᱤ ᱠᱚ ᱵᱚᱸᱜᱟ ᱵᱩᱨᱩᱭᱮᱫ ᱠᱟᱱᱟ᱾ ᱟᱵᱚ ᱥᱟᱱᱛᱟᱲ ᱦᱚᱸ ᱟᱹᱰᱤᱜᱟᱱ ᱥᱟᱱᱛᱟᱲ ᱦᱮᱱᱟᱜ ᱠᱚᱣᱟ ᱡᱟᱦᱟᱸ ᱫᱚ ᱥᱚᱨᱚᱥᱚᱛᱤ ᱠᱚ ᱵᱚᱸᱜᱟ ᱵᱩᱨᱩᱭᱮᱫ ᱠᱟᱱᱟ᱾ ᱦᱤᱱᱫᱩ ᱨᱮᱱ ᱵᱚᱸᱜᱟ ᱦᱚᱸ ᱥᱚᱨᱚᱥᱚᱛᱤ ᱜᱮ ᱟᱨ ᱥᱟᱱᱛᱟᱲ ᱨᱮᱱ ᱵᱚᱸᱜᱟ ᱦᱚᱸ ᱥᱚᱨᱚᱥᱚᱛᱤ ᱜᱮ᱾ ᱮᱱᱠᱷᱟᱱ ᱥᱟᱱᱛᱟᱲ ᱠᱩᱲᱤ ᱫᱚ ᱪᱮᱫ ᱮ ᱜᱩᱱᱟᱹᱱᱚᱜᱼᱟ? ᱩᱱᱠᱩ ᱨᱮᱱ ᱦᱚᱸ ᱥᱚᱨᱚᱥᱚᱛᱤ ᱵᱚᱸᱜᱟ ᱜᱮ, ᱟᱞᱮ ᱦᱚᱸ ᱩᱱᱤ ᱜᱮᱞᱮ ᱵᱚᱸᱜᱟ ᱟᱭ ᱠᱟᱱᱟ᱾ ᱛᱟᱦᱞᱮ ᱟᱞᱮ ᱦᱚᱸ ᱩᱱᱠᱩ ᱴᱷᱮᱡ ᱡᱟᱶᱟᱭᱚᱜ ᱫᱚ ᱜᱟᱱᱚᱜ ᱜᱮᱭᱟ, ᱪᱮᱫᱟᱜ ᱥᱮ ᱦᱚᱸᱜᱼᱚᱭ ᱪᱚᱝ ᱵᱚᱸᱜᱟ ᱢᱟᱠᱚ ᱢᱤᱫ ᱜᱮᱛᱟᱞᱮᱭᱟ᱾ ᱢᱤᱫᱴᱮᱱ ᱥᱟᱱᱛᱟᱲ ᱠᱩᱲᱤ ᱱᱚᱝᱠᱟ ᱜᱮᱭ ᱜᱩᱱᱟᱹᱱ ᱜᱚᱫᱚᱜᱼᱟ᱾ ᱮᱱᱠᱷᱟᱱ ᱱᱚᱣᱟ ᱵᱩᱡᱷᱟᱹᱣ ᱨᱮᱭᱟᱜ ᱡᱟᱹᱨᱩᱲ ᱢᱮᱱᱟᱜ ᱟᱠᱟᱫᱼᱟ ᱥᱟᱱᱛᱟᱲ ᱠᱚ, ᱡᱮ ᱥᱟᱱᱛᱟᱲ ᱠᱟᱱᱟᱢ ᱮᱱᱠᱷᱟᱱ ᱥᱟᱨᱱᱟ ᱫᱷᱚᱨᱚᱢ ᱨᱮᱱ ᱦᱚᱲ ᱠᱟᱱᱟᱢ᱾ ᱱᱮᱜᱼᱮ ᱱᱤᱭᱟᱹ ᱫᱷᱚᱨᱚᱢ ᱠᱟᱛᱷᱟ ᱵᱩᱡᱷᱟᱹᱣ ᱞᱟᱹᱠᱛᱤᱭᱟᱢᱟ ᱟᱨ ᱥᱟᱨᱱᱟ ᱫᱷᱚᱨᱚᱢ ᱨᱮᱱ ᱵᱚᱸᱜᱟ ᱵᱩᱨᱩ ᱠᱚᱜᱮ ᱟᱢ ᱫᱚ ᱵᱚᱸᱜᱟ ᱵᱩᱨᱩ ᱠᱚ ᱞᱟᱹᱠᱛᱤᱭᱟᱢᱟ᱾ ᱮᱱᱠᱷᱟᱱ ᱜᱮ ᱥᱟᱱᱛᱟᱲ ᱠᱩᱲᱤ ᱫᱤᱠᱩ ᱴᱷᱮᱱ ᱡᱟᱶᱟᱭᱚᱜ ᱠᱚ ᱵᱟᱹᱜᱤᱭᱟ᱾ ᱟᱵᱚᱨᱮᱱ ᱥᱟᱱᱛᱟᱲ ᱠᱩᱲᱤ ᱫᱤᱠᱩ ᱴᱷᱮᱱ ᱠᱚ ᱡᱟᱶᱟᱭ ᱤᱫᱤ ᱞᱮᱱᱠᱷᱟᱱ ᱱᱚᱝᱠᱟ ᱜᱮ, ᱛᱟᱦᱞᱮ CNT SPT act ᱟᱨᱦᱚᱸ ᱥᱟᱱᱛᱟᱲ ᱟᱹᱫᱤᱵᱟᱹᱥᱤ ᱠᱚᱣᱟᱜ ᱪᱟᱹᱠᱨᱤ ᱤᱫᱤ ᱠᱟᱛᱮ ᱟᱹᱰᱤ ᱟᱭᱢᱟ ᱞᱮᱠᱟᱱᱟᱜ ᱚᱫᱷᱤᱠᱟᱨ ᱡᱟᱦᱟᱸ ᱠᱚ ᱢᱮᱱᱟᱜᱼᱟ, ᱚᱱᱟ ᱠᱚᱦᱚᱸ ᱪᱟᱵᱟ ᱞᱚᱴᱚᱢ ᱩᱛᱟᱹᱨᱚᱜᱼᱟ᱾ ᱚᱱᱟ ᱠᱷᱟᱹᱛᱤᱨ ᱛᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ ᱟᱨ ᱥᱟᱨᱱᱟ ᱫᱷᱚᱨᱚᱢ ᱨᱮᱭᱟᱜ ᱠᱟᱛᱷᱟ ᱵᱩᱡᱷᱟᱹᱣ ᱛᱟᱵᱚᱱ ᱯᱮ᱾ ᱠᱷᱟᱹᱞᱤ ᱥᱟᱱᱛᱟᱲ ᱠᱟᱱᱟᱞᱮ ᱟᱨ ᱢᱟᱹᱡᱷᱤ ᱯᱟᱨᱜᱟᱱᱟ ᱥᱤᱥᱴᱮᱢ ᱛᱮᱵᱚᱱ ᱛᱟᱲᱟᱢᱟ, ᱱᱚᱣᱟ ᱢᱮᱱ ᱞᱮᱠᱷᱟᱱ ᱵᱟᱝ ᱥᱩᱢᱩᱝᱚᱜᱼᱟ᱾ ᱱᱚᱣᱟ ᱠᱚ ᱥᱩᱢᱩᱝ ᱞᱟᱹᱜᱤᱫ ᱫᱚ ᱵᱩᱡᱷᱟᱹᱣ ᱞᱟᱹᱠᱛᱤᱜᱼᱟ, ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚ᱾ ᱮᱱᱠᱷᱟᱱ ᱢᱟ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ, ᱡᱚᱛᱚ ᱦᱚᱲ ᱴᱷᱮᱱ ᱥᱮᱴᱮᱨ ᱦᱚᱪᱚᱭ ᱛᱟᱵᱚᱱ ᱯᱮ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱛᱟᱵᱚᱱ ᱯᱮ ᱱᱚᱣᱟ ᱫᱤᱥᱚᱢ ᱠᱷᱚᱵᱚᱨ ᱤᱭᱩᱴᱩᱵᱽ ᱪᱮᱱᱮᱞ ᱫᱚ᱾